ᱩᱠᱩᱨᱭᱟ ᱵᱮᱴᱟ, ᱚᱠᱟᱭᱮᱱᱟᱢ? ᱫᱮᱞᱟ ᱥᱮ ᱱᱟᱥᱮᱱᱟᱜ ᱦᱮᱡ ᱞᱮᱱ ᱢᱮ, ᱦᱮᱡ ᱞᱮᱱ ᱢᱮᱥᱮ ᱞᱚᱜᱚᱱ᱾ ᱪᱮᱫ ᱪᱮᱠᱟᱭᱮᱱᱟ? ᱪᱮᱫ ᱪᱮᱠᱟᱭᱮᱱᱟ ᱵᱟ? ᱪᱮᱫ ᱪᱮᱠᱟᱭᱮᱱᱟ? ᱮᱸᱜᱟᱢᱮᱢ ᱜᱮ, ᱱᱟᱸᱰᱮ ᱦᱮᱡ ᱞᱮᱱ ᱢᱮ, ᱟᱢ ᱫᱚᱞᱟᱝ ᱵᱩᱡᱽ ᱦᱚᱪᱚᱭᱮᱫ ᱢᱮᱭᱟ ᱦᱟᱸᱜ᱾ ᱪᱮᱫ ᱪᱮᱠᱟᱭᱮᱱᱟ? ᱦᱟᱯᱳᱭ, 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 ᱪᱟᱞᱟᱜ ᱠᱟᱹᱱᱟᱹᱧ ᱦᱟᱸᱜ᱾ ᱱᱤᱛᱚᱜ ᱫᱚ ᱤᱧ ᱫᱚ ᱜᱮᱢᱤᱧ ᱠᱷᱮᱞᱳᱜ ᱠᱟᱱᱟ, ᱪᱟᱞᱟᱜ ᱠᱟᱹᱱᱟᱹᱧ ᱥᱮ᱾ ᱱᱤᱛᱚᱜ ᱜᱮᱢ ᱠᱷᱮᱞᱮᱢ ᱫᱷᱩᱨᱟᱹᱣ ᱠᱟᱱᱟ? ᱱᱤᱛᱚᱜ ᱦᱮᱡ ᱤᱧ ᱢᱮᱛᱟᱢ ᱠᱟᱱᱟ, ᱦᱮᱡ ᱞᱮᱱ ᱢᱮ ᱟᱨ ᱜᱮᱢᱮᱢ ᱠᱷᱮᱞᱳᱜ ᱜᱮᱭᱟ᱾ ᱪᱮᱫ ᱪᱮᱠᱟᱭᱮᱱᱟ? ᱪᱮᱫ ᱪᱮᱠᱟᱭᱮᱱᱟ ᱵᱟ? ᱪᱮᱫ ᱪᱮᱠᱟᱭᱮᱱ ᱛᱮ? ᱪᱮᱫ ᱪᱮᱠᱟᱭᱮᱱᱟ? ᱪᱮᱫ ᱪᱮᱠᱟᱭᱮᱱᱟ? ᱮᱸᱜᱟᱢᱮᱢ ᱜᱮ, ᱟᱢ ᱫᱚ ᱱᱚᱣᱟ ᱫᱚᱢ ᱪᱮᱠᱟ ᱠᱮᱫᱟ? ᱪᱮᱫ ᱤᱧ ᱪᱮᱠᱟ ᱠᱮᱫᱟ? ᱪᱮᱫ ᱤᱧ ᱪᱮᱠᱟ ᱠᱮᱫ ᱛᱮ ᱵᱟ ᱤᱧ ᱫᱚ? ᱪᱮᱫ ᱤᱧ ᱪᱮᱠᱟ ᱠᱮᱫᱟ? ᱦᱮᱸᱭᱟ, ᱨᱮᱡᱟᱞᱴ ᱨᱮᱫᱚ ᱩᱱᱟᱹᱜ ᱠᱚᱢ ᱱᱟᱢᱵᱟᱨᱮᱢ ᱧᱟᱢ ᱠᱟᱫ ᱫᱚ, ᱩᱱᱟᱹᱜ ᱠᱚᱢᱮᱢ ᱧᱟᱢ ᱠᱟᱫᱟ, ᱤᱥᱠᱩᱞ ᱨᱮ ᱥᱮᱱ ᱠᱟᱛᱮ ᱫᱚ ᱜᱷᱟᱥᱮᱢ ᱯᱟᱹᱜᱩᱨ ᱫᱟ ᱥᱮᱢ ᱯᱟᱲᱦᱟᱣ ᱮᱫᱟ? ᱪᱮᱫ ᱮᱢ ᱢᱮᱱ ᱠᱮᱫᱟ? ᱜᱷᱟᱥᱤᱧ ᱯᱟᱹᱜᱩᱨ ᱮᱫᱟ? ᱤᱥᱠᱩᱞ ᱨᱮ ᱥᱮᱱ ᱠᱟᱛᱮ ᱜᱷᱟᱥᱤᱧ ᱯᱟᱹᱜᱩᱨ ᱮᱫᱟ? ᱤᱧ ᱫᱚ ᱜᱟᱹᱭ ᱞᱮᱠᱟᱢ ᱧᱮᱞᱤᱧ ᱠᱟᱱᱛᱮ ᱤᱧ ᱫᱚ ᱜᱷᱟᱥ ᱯᱟᱹᱜᱩᱨᱮᱢ ᱢᱤᱛᱟᱹᱧ ᱠᱟᱱᱟ? ᱜᱷᱟᱥ ᱵᱟᱢ ᱯᱟᱹᱜᱩᱨᱮᱫ ᱠᱷᱟᱡ ᱫᱚ ᱟᱢ ᱫᱚ ᱩᱱᱟᱹᱜ ᱠᱚᱢ ᱱᱟᱢᱵᱟᱨ ᱫᱚ ᱪᱤᱠᱟᱛᱮᱢ ᱧᱟᱢ ᱠᱮᱫᱟ? ᱟᱢ ᱫᱚ ᱢᱤᱫᱴᱟᱝ ᱜᱟᱹᱭ ᱠᱟᱱ ᱜᱮᱭᱟᱢ᱾ ᱜᱤᱫᱽᱨᱟᱹ ᱜᱮ ᱡᱟᱦᱟᱸ ᱛᱤᱱᱟᱹᱜ ᱜᱮ ᱵᱟᱢ ᱢᱮᱛᱟᱭ᱾ ᱡᱟᱦᱟᱸ ᱛᱤᱱᱟᱹᱜ ᱦᱩᱭ ᱟᱠᱟᱱᱟ ᱟᱨ ᱡᱟᱦᱟᱸ ᱛᱤᱱᱟᱹᱜ ᱱᱟᱢᱵᱟᱨᱤᱧ ᱧᱟᱢ ᱟᱠᱟᱫᱟ, ᱚᱱᱟ ᱛᱮᱜᱮ ᱵᱤ ᱠᱚᱜ ᱢᱮ᱾ ᱚᱱᱟ ᱠᱷᱚᱱ ᱡᱟᱹᱥᱛᱤ ᱱᱟᱢᱵᱟᱨ ᱫᱚ ᱟᱫᱚ ᱤᱧ ᱫᱚ ᱵᱟᱹᱧ ᱟᱹᱜᱩ ᱠᱮᱭᱟ᱾ ᱪᱮᱫ ᱮᱢ ᱢᱮᱱᱫᱟ? ᱚᱱᱟ ᱠᱷᱚᱱ ᱡᱟᱹᱥᱛᱤ ᱱᱟᱢᱵᱟᱨ ᱵᱟᱢ ᱟᱹᱜᱩ ᱠᱮᱭᱟ? ᱮᱸᱜᱟᱢᱮᱢ ᱜᱮ, ᱩᱱᱟᱹᱜ ᱴᱟᱠᱟ ᱯᱚᱭᱥᱟ ᱠᱷᱚᱨᱪᱟ ᱠᱟᱛᱮ ᱞᱟᱝ ᱯᱟᱲᱦᱟᱣ ᱦᱚᱪᱚᱭᱮᱫ ᱢᱮᱭᱟ ᱟᱨ ᱤᱧ ᱱᱚᱣᱟ ᱠᱟᱛᱷᱟᱢ ᱟᱸᱡᱚᱢᱤᱧ ᱠᱟᱱᱟ? ᱵᱤᱱ ᱫᱟᱜ ᱛᱮᱞᱟᱝ ᱦᱚᱭᱚ ᱢᱮᱭᱟ, ᱟᱹᱣᱨᱤᱢ ᱵᱩᱡᱤᱧᱟ ᱤᱧ᱾ ᱢᱮᱛᱟᱢ ᱠᱟᱹᱱᱟᱹᱧ ᱥᱮ, ᱡᱟᱦᱟᱸ ᱱᱟᱢᱵᱟᱨᱤᱧ ᱟᱹᱜᱩ ᱟᱠᱟᱫᱟ, ᱚᱱᱟ ᱱᱟᱢᱵᱟᱨ ᱛᱮᱜᱮ ᱵᱤ ᱠᱚᱜ ᱢᱮ, ᱚᱱᱟ ᱠᱷᱚᱱ ᱡᱟᱹᱥᱛᱤ ᱱᱟᱢᱵᱟᱨ ᱫᱚ ᱵᱟᱹᱧ ᱨᱟᱠᱟᱵ ᱠᱮᱭᱟ ᱤᱧ ᱫᱚ᱾ ᱟᱨᱦᱚᱸ ᱚᱱᱟ ᱠᱟᱛᱷᱟ ᱜᱮᱢ ᱢᱮᱱᱫᱟ, ᱡᱟᱹᱥᱛᱤ ᱱᱟᱢᱵᱟᱨ ᱵᱟᱢ ᱟᱹᱜᱩ ᱠᱮᱭᱟ? ᱟᱢ ᱫᱚ ᱜᱷᱟᱥ ᱜᱮᱢ ᱯᱟᱹᱜᱩᱨ ᱮᱫᱟ ᱛᱚ ᱤᱥᱠᱩᱞ ᱦᱮᱞᱟᱣ ᱠᱟᱛᱮ? ᱦᱮᱸ, ᱦᱮᱸ, ᱡᱟᱦᱟᱸ ᱛᱤᱱᱟᱹᱜ ᱱᱟᱢᱵᱟᱨᱤᱧ ᱧᱟᱢ ᱠᱟᱫᱟ, ᱚᱱᱟ ᱠᱷᱚᱱ ᱡᱟᱹᱥᱛᱤ ᱫᱚ ᱟᱫᱚ ᱵᱟᱹᱧ ᱨᱟᱠᱟᱵ ᱠᱮᱭᱟ, ᱞᱟᱹᱭᱟᱢ ᱠᱟᱹᱱᱟᱹᱧ, ᱱᱚᱣᱟ ᱛᱮᱜᱮ ᱵᱤ ᱠᱚᱜ ᱢᱮ᱾ ᱟᱢ ᱫᱚ ᱩᱱᱟᱹᱜ ᱦᱟᱺᱰᱤ ᱯᱟᱹᱣᱨᱟᱹᱢ ᱧᱩᱭᱟ, ᱩᱠᱩᱨᱤᱧ ᱮᱜᱮᱨ ᱢᱮᱭᱟ? ᱟᱨ ᱤᱧ ᱠᱷᱟᱱ ᱫᱚᱢ ᱮᱜᱮᱨᱤᱧ ᱠᱟᱱᱟ, ᱫᱷᱚᱢᱠᱟᱣᱤᱧ ᱠᱟᱱᱟ ᱠᱚᱢ ᱱᱟᱢᱵᱟᱨ ᱛᱮ᱾ ᱛᱟᱨ ᱢᱟᱱᱮ ᱪᱮᱫ ᱮᱢ ᱢᱮᱱᱫᱟ? ᱟᱢ ᱤᱧᱮᱢ ᱮᱜᱮᱨᱤᱧᱟ? ᱤᱧ ᱯᱟᱹᱣᱨᱟᱹ ᱠᱚᱧ ᱧᱩᱭ ᱠᱷᱟᱡ ᱮᱜᱮᱨᱤᱧᱟᱢ? ᱮᱸᱜᱟᱢᱮᱢ ᱜᱮ, ᱟᱢ ᱠᱟᱱᱟᱢ ᱵᱟᱵᱟ ᱥᱮ ᱤᱧ ᱠᱟᱹᱱᱟᱹᱧ? ᱟᱢ ᱜᱮᱢ ᱞᱟᱦᱟᱜ ᱠᱟᱱᱟ᱾ ᱤᱧ ᱫᱚ ᱟᱢ ᱠᱷᱚᱱᱟᱜ ᱫᱚ ᱥᱟᱱᱟᱢᱟᱜ ᱛᱮᱜᱮᱧ ᱞᱟᱦᱟ ᱜᱮᱭᱟ᱾ ᱤᱧᱤᱧ ᱵᱟᱲᱟᱭᱟ ᱟᱢ 7 ᱨᱮ ᱢᱚᱬᱮ ᱪᱷᱚᱴᱮᱢ ᱯᱷᱮᱞ ᱞᱮᱫᱟ ᱟᱨ ᱱᱚᱝᱠᱟ ᱯᱷᱮᱞ ᱯᱷᱮᱞ ᱛᱮᱜᱮᱢ ᱯᱟᱲᱦᱟᱣᱮᱫ ᱛᱟᱦᱮᱱᱟ, ᱟᱨ ᱤᱧ ᱠᱷᱟᱱ ᱫᱚᱢ ᱮᱜᱮᱨᱤᱧ ᱠᱟᱱᱟ, ᱢᱤᱛᱟᱹᱧ ᱠᱟᱱᱟ ᱵᱤᱱᱟᱹ ᱫᱟᱜ ᱛᱤᱧ ᱦᱚᱭᱚ ᱢᱮᱭᱟ᱾ ᱟᱢ ᱫᱚ ᱱᱚᱣᱟ ᱠᱟᱛᱷᱟ ᱫᱚ ᱚᱠᱚᱭ ᱴᱷᱮᱱ ᱮᱢ ᱟᱸᱡᱚᱢ ᱠᱮᱫᱟ? ᱚᱠᱚᱭ ᱴᱷᱮᱱ ᱮᱢ ᱟᱸᱡᱚᱢ ᱠᱮᱫ ᱛᱮ ᱤᱧ 7 ᱨᱮ ᱢᱚᱬᱮ ᱪᱷᱚᱴᱮᱧ ᱯᱷᱮᱞ ᱞᱮᱫᱟ? ᱦᱮᱸ, ᱦᱮᱸ, ᱦᱮᱸ᱾ ᱤᱧ ᱫᱚᱧ ᱵᱟᱲᱟᱭ ᱜᱮᱭᱟ, ᱤᱧᱤᱧ ᱵᱟᱲᱟᱭᱟ ᱟᱢ 7 ᱨᱮ ᱢᱚᱬᱮ ᱪᱷᱚᱴᱮᱢ ᱯᱷᱮᱞ ᱞᱮᱫᱟ᱾ ᱤᱧ ᱵᱟᱹᱧ ᱞᱟᱹᱭ ᱵᱟᱲᱟᱭ ᱛᱮ? ᱞᱟᱹᱭ ᱢᱮ, ᱞᱟᱹᱭ ᱢᱮ, ᱚᱠᱚᱭ ᱴᱷᱮᱱ ᱮᱢ ᱟᱸᱡᱚᱢ ᱠᱮᱫ ᱛᱮ ᱤᱧ 7 ᱨᱮ ᱢᱚᱬᱮ ᱪᱷᱚᱴᱮᱧ ᱯᱷᱮᱞ ᱞᱮᱫᱟ? ᱞᱚᱜᱚᱱ ᱞᱟᱹᱭ ᱢᱮ, ᱤᱧ ᱫᱷᱚᱢᱚᱠᱮᱢ ᱩᱫᱩᱜ ᱟᱹᱧ ᱠᱟᱱᱟ᱾ ᱦᱮᱸ, ᱤᱧᱤᱧ ᱵᱟᱰᱟᱭᱟ ᱟᱢᱮᱢ ᱯᱷᱮᱞ ᱞᱮᱫᱟ ᱢᱚᱬᱮ ᱪᱷᱚᱴ᱾ ᱞᱟᱹᱭ ᱢᱮ, ᱞᱟᱹᱭ ᱢᱮ, ᱢᱮᱛᱟᱢ ᱠᱟᱹᱱᱟᱹᱧ ᱥᱮ, ᱟᱢ ᱫᱚ ᱞᱚᱜᱚᱱ ᱞᱟᱹᱭ ᱢᱮ, ᱚᱠᱚᱭ ᱴᱷᱮᱢ ᱟᱸᱡᱚᱢ ᱠᱮᱫᱟ, ᱟᱨ ᱵᱟᱝᱠᱷᱟᱱ ᱵᱤᱱᱟᱹ ᱫᱟᱜ ᱛᱮᱞᱟᱝ ᱦᱚᱭᱚ ᱢᱮᱭᱟ᱾ ᱥᱟᱹᱨᱤ ᱟᱢ ᱫᱚ ᱞᱟᱹᱭᱟᱹᱧ ᱢᱮ, ᱛᱤᱱᱟᱹᱜ ᱮᱢ ᱫᱩᱞᱟᱹᱲᱤᱧ ᱠᱟᱱᱟ? ᱚᱠᱚᱭᱟᱜ ᱯᱷᱳᱱ? ᱚᱠᱚᱭᱟᱜ ᱯᱷᱳᱱ ᱦᱮᱡ ᱟᱠᱟᱱᱟ? ᱟᱢᱟᱜ ᱥᱟᱰᱮ ᱠᱟᱱᱟ? ᱛᱮᱦᱮᱧ ᱠᱷᱚᱱ ᱫᱚ ᱟᱫᱚ ᱟᱢ ᱫᱚ ᱯᱷᱳᱱ ᱫᱚ ᱵᱟᱢ ᱧᱟᱢᱟ, ᱵᱩᱡᱷᱟᱹᱣ ᱠᱟᱜ ᱢᱮ᱾ ᱪᱮᱫᱟᱜ? ᱪᱮᱫᱟᱜ ᱵᱟᱹᱧ ᱧᱟᱢᱟ ᱡᱚᱴᱮᱫ ᱫᱚ? ᱯᱷᱳᱱ ᱫᱚ ᱪᱤᱠᱟᱹᱭᱮᱱ ᱛᱮ? ᱪᱤᱠᱟᱹᱭᱮᱱ ᱛᱮ ᱯᱷᱳᱱ ᱫᱚ ᱡᱚᱴᱮᱫ ᱵᱟᱹᱧ ᱧᱟᱢᱟ? ᱮᱸᱜᱟ ᱟᱢᱮᱢ ᱜᱮ, ᱥᱟᱨᱟ ᱜᱷᱟᱹᱲᱤᱡ ᱜᱮᱛᱚ ᱯᱷᱳᱱ ᱜᱮᱢ ᱫᱟᱯᱟᱠ ᱫᱩᱯᱩᱠ ᱮᱫᱟ᱾ ᱯᱟᱲᱦᱟᱣ ᱢᱟᱛᱚ ᱮᱠᱟᱞ ᱜᱮ ᱵᱟᱢ ᱯᱟᱲᱦᱟᱣᱮᱫ᱾ ᱱᱚᱜᱼᱚ ᱱᱟ ᱦᱚᱛᱮᱡ ᱛᱮᱜᱮ ᱛᱚ ᱱᱚᱝᱠᱟ ᱱᱟᱢᱵᱟᱨ ᱫᱚ ᱦᱩᱭᱩᱜ ᱠᱟᱱᱟ᱾ ᱛᱮᱦᱮᱧ ᱠᱷᱚᱡ ᱫᱚ ᱟᱫᱚ ᱟᱢ ᱫᱚ ᱯᱷᱳᱱ ᱫᱚ ᱵᱟᱝ ᱡᱚᱴᱮᱫ ᱦᱚᱪᱚᱣᱟᱢ ᱦᱩᱭᱩᱜᱼᱟ, ᱮᱸᱜᱟ ᱛᱮᱱᱟᱜ ᱜᱮ᱾ ᱟᱞᱮ ᱵᱤᱫᱟᱹᱞ, ᱟᱞᱮ ᱵᱤᱫᱟᱹᱞᱮᱢ ᱵᱟᱲᱟᱭᱟ? ᱟᱞᱮ ᱵᱤᱫᱟᱹᱞ ᱡᱚᱠᱷᱚᱱ ᱟᱯᱮ ᱞᱮᱠᱟᱞᱮ ᱛᱟᱦᱮᱸ ᱠᱟᱱᱟ, ᱛᱚᱠᱷᱚᱱ 90% ᱢᱟᱨᱠᱥ ᱞᱮ ᱟᱹᱜᱩᱭᱮᱫ ᱛᱟᱦᱮᱱᱟ᱾ ᱟᱨ ᱟᱯᱮ, ᱱᱚᱜᱼᱚ ᱱᱚᱣᱟ ᱢᱟᱨᱠᱥ, ᱱᱚᱣᱟ ᱫᱚ ᱪᱮᱫ ᱦᱩᱭ ᱠᱟᱱᱟ? ᱫᱟᱯᱟᱠ ᱫᱩᱯᱩᱠ᱾ 90%? ᱦᱮᱸ, 90%᱾ ᱤᱧ ᱡᱚᱠᱷᱚᱱ ᱟᱢ ᱞᱮᱠᱟᱧ ᱛᱟᱦᱮᱸ ᱠᱟᱱᱟ, ᱛᱚᱠᱷᱚᱱ ᱤᱧ 90% ᱢᱟᱨᱠᱥ ᱤᱧ ᱟᱹᱜᱩᱭᱮᱫ ᱛᱟᱦᱮᱱᱟ᱾ ᱟᱨ ᱟᱢ, ᱱᱚᱜᱼᱚ ᱱᱚᱣᱟ ᱦᱟᱞᱮᱢ ᱵᱮᱱᱟᱣ ᱮᱫᱟ᱾ ᱟᱹᱰᱤ ᱛᱚ 90% ᱮᱢ ᱟᱹᱜᱩᱭᱮᱫ ᱛᱟᱦᱮᱱᱟ᱾ ᱤᱧᱤᱧ ᱵᱟᱲᱟᱭᱟ, ᱟᱢ 7 ᱨᱮ ᱢᱚᱬᱮ ᱪᱷᱚᱴᱮᱢ ᱯᱷᱮᱞ ᱞᱮᱫᱟ, ᱵᱟᱹᱧ ᱞᱟᱹᱭ ᱵᱟᱲᱟᱭ ᱛᱮ, ᱟᱨ 90% ᱮᱢ ᱢᱮᱱᱮᱫᱼᱟ᱾ ᱚᱠᱚᱭᱮ ᱢᱮᱱᱮᱫᱼᱟ ᱤᱧ 7 ᱨᱮ ᱢᱚᱬᱮ ᱪᱷᱚᱴᱮᱧ ᱯᱷᱮᱞ ᱞᱮᱫᱼᱟ? ᱚᱠᱚᱭ ᱞᱟᱹᱭᱟᱢ ᱠᱟᱱᱟ? ᱤᱧᱤᱧ ᱵᱟᱲᱟᱭᱟ, ᱤᱧᱤᱧ ᱵᱟᱲᱟᱭᱟ ᱟᱢ 7 ᱨᱮ ᱢᱚᱬᱮ ᱫᱷᱟᱣᱮᱢ ᱯᱷᱮᱞ ᱞᱮᱫᱟ ᱟᱨ ᱤᱧ ᱫᱚᱢ ᱠᱟᱭᱫᱟᱧ ᱠᱟᱱᱟ, ᱫᱷᱚᱢᱠᱟᱣᱤᱧ ᱠᱟᱱᱟᱢ᱾ ᱞᱚᱜᱚᱱ ᱞᱟᱹᱭ ᱢᱮ, ᱟᱨ ᱵᱟᱝᱠᱷᱟᱱ ᱵᱤᱱᱟᱹ ᱫᱟᱜ ᱛᱮᱞᱟᱝ ᱦᱚᱭᱚ ᱢᱮᱭᱟ᱾ ᱞᱟᱹᱭ ᱢᱮ, ᱚᱠᱚᱭ ᱞᱟᱹᱭ ᱠᱟᱜ ᱢᱮᱭᱟ? ᱵᱤᱱᱟᱹ ᱫᱟᱜ ᱛᱮᱢ ᱦᱚᱭᱚᱧᱟ? ᱮᱸᱜᱟ ᱢᱮᱢ ᱜᱮ, ᱟᱢ ᱫᱚ ᱵᱤᱱᱟᱹ ᱫᱟᱜ ᱛᱮᱞᱟᱝ ᱪᱟᱰᱨᱟ ᱢᱮᱭᱟ᱾ ᱟᱹᱣᱨᱤᱢ ᱵᱩᱡᱤᱧᱟ ᱤᱧ ᱦᱚᱸ᱾ ᱟᱞᱚ, ᱟᱞᱚ, ᱟᱞᱚ ᱥᱮ ᱵᱮᱴᱟ, ᱚᱱᱠᱟ ᱫᱚ ᱵᱟᱝ᱾ ᱢᱚᱡᱽ ᱢᱚᱡᱽ ᱛᱮ ᱞᱟᱹᱭ ᱢᱮ᱾ ᱞᱟᱹᱭ ᱢᱮ, ᱚᱠᱚᱭᱮ ᱞᱟᱹᱭ ᱠᱟᱜ ᱢᱮᱭᱟ ᱤᱧ 7 ᱨᱮ ᱢᱚᱬᱮ ᱫᱷᱟᱣᱤᱧ ᱯᱷᱮᱞ ᱞᱮᱫᱟ? ᱟᱢ ᱞᱟᱹᱭ ᱢᱮ ᱥᱮ᱾ ᱤᱧ ᱜᱚᱲᱚᱢ ᱦᱟᱲᱟᱢᱮ ᱞᱟᱹᱭ ᱟᱠᱟᱫᱤᱧᱟ, ᱟᱢ ᱢᱚᱬᱮ ᱫᱷᱟᱣᱮᱢ ᱯᱷᱮᱞ ᱞᱮᱫᱟ 7 ᱨᱮ, ᱟᱢ ᱟᱹᱰᱤ ᱵᱚᱫᱢᱟᱥ ᱜᱮᱢ ᱛᱟᱦᱮᱸ ᱠᱟᱱᱟ ᱟᱨ ᱥᱠᱩᱞ ᱠᱚᱦᱚᱸ ᱵᱟᱢ ᱪᱟᱞᱟᱜ ᱠᱟᱱ ᱛᱟᱦᱮᱱᱟ᱾ ᱤᱧ 7 ᱨᱮ ᱢᱚᱬᱮ ᱫᱷᱟᱣᱤᱧ ᱯᱷᱮᱞ ᱞᱮᱫ ᱛᱮ ᱞᱟᱸᱫᱟ ᱩᱰᱩᱝᱚᱜ ᱠᱟᱱ ᱛᱟᱢᱟ? ᱧᱮᱞᱟᱢ ᱦᱟᱸᱜ, ᱮᱢᱟᱢᱟᱞᱟᱝ, ᱮᱸᱜᱟ ᱢᱮᱢ ᱜᱮ ᱞᱟᱸᱫᱟᱣᱤᱧ ᱠᱟᱱᱟᱢ᱾ ᱟᱭᱳ ᱜᱚ, ᱮᱢᱟᱫᱤᱧ ᱜᱮᱭᱟᱭ᱾ ᱜᱚᱲᱚᱢ ᱦᱟᱲᱟᱢ, ᱜᱚᱲᱚᱢ ᱦᱟᱲᱟᱢ, ᱦᱮᱡ ᱞᱮᱱ ᱢᱮᱥᱮ ᱞᱚᱜᱚᱱ᱾ ᱱᱟᱜᱼᱟᱭ, ᱱᱟᱜᱼᱟᱭ, ᱤᱧ ᱵᱟ ᱪᱮᱫ ᱮ ᱢᱮᱱᱫᱟ? ᱦᱮᱡ ᱞᱮᱱ ᱢᱮᱥᱮ ᱱᱤᱛ ᱜᱮ᱾ ᱜᱚᱲᱚᱢ ᱦᱟᱲᱟᱢ, ᱱᱟᱜᱼᱟᱭ, ᱤᱧ ᱵᱟ ᱪᱮᱫ ᱮ ᱢᱮᱱᱮᱜᱼᱟ? ᱪᱮᱫ ᱮ ᱢᱮᱱᱫᱟᱭᱟ? ᱪᱮᱫ ᱮ ᱢᱮᱱᱫᱟ ᱟᱢ ᱵᱟ? ᱤᱧ ᱵᱟᱭ ᱞᱟᱹᱭᱮᱜᱼᱟ, ᱟᱡ ᱡᱚᱠᱷᱚᱱ ᱠᱟᱹᱴᱤᱡ ᱮ ᱛᱟᱦᱮᱸ ᱠᱟᱱᱟ ᱟᱞᱮ ᱞᱮᱠᱟ, ᱟᱠᱚ ᱵᱤᱫᱟᱹᱞ ᱨᱮ ᱛᱚᱠᱷᱚᱱ 90% ᱢᱟᱨᱠᱥ ᱧᱟᱢᱮᱫ ᱛᱟᱦᱮᱱᱟ᱾ ᱱᱚᱣᱟ ᱠᱟᱛᱷᱟ ᱠᱤ ᱴᱷᱤᱠ ᱠᱟᱱᱟ ᱥᱮ ᱵᱟᱝ? ᱞᱟᱹᱭ ᱢᱮᱥᱮ᱾ ᱮᱠᱫᱚᱢ ᱜᱮ ᱵᱟᱝ᱾ ᱱᱚᱣᱟ ᱠᱟᱛᱷᱟ ᱫᱚ ᱮᱠᱫᱚᱢ ᱜᱮ ᱮᱲᱮ ᱜᱮᱭᱟ᱾ ᱤᱧ ᱞᱟᱹᱭᱮᱜᱼᱟ, ᱮᱲᱮ ᱜᱮᱭᱟ ᱱᱚᱣᱟ ᱠᱟᱛᱷᱟ ᱫᱚ᱾ ᱛᱚᱵᱮ ᱜᱚᱲᱚᱢ ᱦᱟᱲᱟᱢ, ᱥᱟᱹᱨᱤ ᱠᱟᱛᱷᱟ ᱫᱚ ᱪᱮᱫ ᱠᱟᱱᱛᱮ? ᱥᱟᱹᱨᱤ ᱠᱟᱛᱷᱟ ᱫᱚ ᱦᱩᱭᱩᱜ ᱠᱟᱱᱟ, ᱟᱡ ᱡᱚᱠᱷᱚᱱ 7 ᱨᱮᱭ ᱛᱟᱦᱮᱸ ᱠᱟᱱᱟ, ᱟᱢ ᱞᱮᱠᱟ ᱟᱠᱚ ᱵᱤᱫᱟᱹᱞ ᱨᱮ, ᱛᱚᱠᱷᱚᱱ 7 ᱨᱮ ᱢᱚᱬᱮ ᱫᱷᱟᱣ ᱮ ᱯᱷᱮᱞ ᱞᱮᱜᱼᱟ᱾ ᱵᱩᱡᱽ ᱠᱮᱜ ᱟᱢ ᱜᱚᱲᱚᱢ? ᱜᱚᱲᱚᱢ ᱦᱟᱲᱟᱢ, ᱟᱨ ᱤᱧᱤᱧ ᱢᱮᱛᱟᱭ ᱠᱟᱱ ᱠᱷᱟᱱ ᱢᱟᱛᱚ ᱫᱚᱢᱮᱭ ᱮᱜᱮᱨᱤᱧ ᱠᱟᱱᱟᱭ, ᱪᱮᱴᱟᱜᱤᱧ ᱠᱟᱱᱟᱭ᱾ ᱮᱭᱟ ᱜᱚᱲᱚᱢ, ᱪᱮᱴᱟᱜ ᱮᱫ ᱢᱮᱭᱟᱭ, ᱫᱟᱞ ᱮᱫ ᱢᱮᱭᱟᱭ, ᱱᱚᱣᱟ ᱫᱚ ᱟᱢᱟᱜ ᱥᱤᱠᱷᱱᱟᱹᱛ ᱵᱟᱠᱷᱨᱟ ᱜᱮᱛᱚ᱾ ᱮᱭᱟ, ᱤᱧ ᱡᱚᱠᱷᱚᱱᱤᱧ ᱛᱟᱦᱮᱸ ᱠᱟᱱᱟ, ᱛᱚᱠᱷᱚᱱ ᱫᱚ ᱟᱢ ᱵᱟ ᱪᱮᱫ ᱦᱚᱸ ᱵᱟᱹᱧ ᱢᱮᱛᱟᱭ ᱠᱟᱱ ᱛᱟᱦᱮᱱᱟ᱾ ᱚᱱᱟᱛᱮ ᱦᱟᱱᱟ ᱯᱟᱛᱟ, ᱱᱚᱣᱟ ᱯᱟᱛᱟ, ᱦᱟᱱᱟ ᱚᱯᱮᱨᱟ, ᱱᱚᱝᱠᱟ ᱫᱟᱬᱟ ᱫᱟᱬᱟ ᱛᱮᱜᱮ ᱯᱟᱹᱣᱨᱟᱹ ᱦᱟᱺᱰᱤ ᱧᱩ ᱠᱚᱭ ᱥᱮᱬᱟ ᱠᱮᱫ ᱠᱷᱟᱱ ᱤᱥᱠᱩᱞ ᱢᱟᱭ ᱵᱟᱹᱜᱤᱭᱟ᱾ ᱱᱤᱛᱚᱜ ᱫᱚ ᱱᱚᱜᱼᱚᱭ ᱵᱷᱚᱡᱚᱞ ᱵᱷᱚᱝ᱾